ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱦᱩᱲᱩ ᱫᱟᱞ ᱥᱮᱠᱮᱱᱰ ᱫᱤᱱ ᱦᱩᱭᱩᱜ ᱠᱟᱱᱟ, ᱵᱟᱨ ᱫᱤᱱ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱚᱲᱟᱜ ᱠᱚᱠᱚ ᱪᱟᱹᱵᱤ ᱟᱠᱟᱫᱼᱟ ᱟᱨ ᱚᱲᱟᱜ ᱨᱮᱫᱚ ᱚᱠᱚᱭ ᱦᱚᱸ ᱵᱟᱹᱱᱩᱜ ᱟᱠᱟᱫ ᱠᱚᱣᱟ᱾ ᱟᱫᱚ ᱱᱚᱰᱮ ᱠᱷᱚᱱ ᱱᱟᱜ ᱤᱧ ᱮᱛᱚᱦᱚᱵᱮᱜᱼᱟ ᱟᱨ ᱪᱟᱞᱟᱣ ᱞᱮᱱ ᱜᱮᱵᱚᱱ᱾ ᱤᱧ ᱢᱟ ᱱᱟᱜ ᱪᱟᱞᱟᱣ ᱞᱮᱱᱟᱹᱧ ᱦᱟᱱᱛᱮ ᱠᱟᱹᱢᱤ ᱥᱮᱫ ᱜᱮ ᱱᱟᱦᱟᱜ᱾ ᱛᱚ ᱪᱟᱞᱟᱣ ᱞᱮᱱᱟᱹᱧ, ᱦᱮᱡ ᱮᱱᱟᱹᱧ ᱱᱤᱛᱚᱜ ᱱᱟᱦᱟᱜ᱾ ᱟᱫᱚ ᱱᱤᱛᱚᱜ ᱫᱚᱵᱚᱱ ᱪᱟᱞᱟᱜᱼᱟ ᱱᱟᱦᱟᱜ᱾ ᱟᱫᱚ ᱛᱤᱱᱟᱹᱜ ᱜᱷᱟᱹᱲᱤᱡ ᱠᱚ ᱫᱟᱞ ᱠᱮᱜᱼᱟ, ᱧᱮᱞ ᱠᱚᱣᱟ ᱵᱚᱱ᱾ ᱟᱨ ᱤᱧ ᱦᱚᱸ ᱱᱟᱦᱟᱜ ᱫᱟᱞ ᱤᱧ ᱢᱮᱥᱟᱜᱼᱟ᱾ ᱛᱮᱦᱮᱧ ᱫᱚ ᱱᱟᱦᱟᱜ ᱵᱟᱨ ᱫᱤᱱ, ᱛᱤᱱᱟᱹᱜ ᱫᱤᱱ ᱱᱟᱦᱟᱜ ᱪᱟᱹᱞᱩᱜ ᱠᱟᱱᱟ, ᱤᱱᱟᱹᱜ ᱫᱤᱱ ᱜᱮ ᱵᱞᱚᱜ ᱠᱚᱱᱴᱤᱱᱤᱭᱩ ᱯᱮ ᱧᱟᱢᱟ᱾ ᱟᱨ ᱟᱞᱚᱯᱮ ᱥᱠᱤᱯᱟ, ᱟᱞᱚᱯᱮ ᱧᱮᱞ ᱢᱩᱪᱟᱹᱫ ᱯᱮ ᱵᱷᱤᱰᱤᱭᱳ᱾ ᱟᱨ ᱡᱩᱫᱤ ᱯᱮ ᱠᱩᱥᱤᱭᱟᱠᱟᱜᱼᱟ, ᱞᱟᱭᱤᱠ ᱯᱮ, ᱛᱚ ᱥᱟᱵᱥᱠᱨᱟᱭᱤᱵ ᱯᱮ᱾ ᱛᱚ ᱵᱚᱱ ᱪᱟᱞᱟᱣ ᱞᱮᱱ ᱜᱮ, ᱪᱚᱞᱚ᱾ ᱟᱫᱚ ᱱᱟᱦᱟᱜ ᱵᱟᱹᱧ ᱡᱚᱢ ᱜᱚᱫ ᱠᱟᱜᱼᱟ, ᱚᱸᱰᱮ ᱜᱮ ᱱᱟᱦᱟᱜ ᱡᱚᱢ ᱦᱩᱭᱩᱜᱼᱟ᱾ ᱛᱚ ᱩᱥᱟᱹᱨᱟ ᱫᱷᱟᱨᱟ ᱜᱮᱵᱚᱱ ᱪᱟᱞᱟᱜᱼᱟ᱾ ᱛᱚ ᱪᱚᱞᱚ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ, ᱱᱤᱛᱚᱜ ᱫᱚᱧ ᱩᱰᱩᱠ ᱜᱚᱫ ᱟᱠᱟᱱᱟ᱾ ᱟᱨ ᱱᱚᱜᱼᱚᱭ ᱪᱟᱞᱟᱜ ᱠᱟᱱ ᱜᱤᱭᱟᱹᱧ ᱱᱤᱛᱚᱜ ᱫᱚ ᱱᱟᱦᱟᱜ᱾ ᱟᱨ ᱛᱤᱱ ᱨᱮ ᱱᱟᱦᱟᱜ ᱤᱧ ᱥᱮᱴᱮᱨᱚᱜ ᱠᱟᱱᱟ ᱱᱟᱦᱟᱜ, ᱟᱹᱰᱤ ᱩᱥᱟᱹᱨᱟ ᱜᱮ ᱪᱮᱛᱟᱱ ᱤᱧ ᱥᱮᱴᱮᱨᱚᱜᱼᱟ, ᱪᱮᱫᱟᱜ ᱥᱮ ᱡᱷᱟᱹᱞ ᱢᱟ ᱡᱷᱟᱹᱞ ᱧᱚᱜ ᱜᱮᱭᱟ᱾ ᱟᱫᱚ ᱞᱚᱜᱚᱱ ᱧᱚᱜ ᱵᱚᱱ ᱪᱟᱞᱟᱣ ᱵᱚᱱ ᱪᱮᱥᱴᱟᱭᱟ᱾ ᱛᱚ ᱵᱚᱱ ᱪᱟᱞᱟᱣ ᱞᱮᱱ ᱜᱮ, ᱪᱚᱞᱚ᱾ ᱪᱤᱠᱟᱹᱛᱮᱢ ᱦᱮᱡ ᱞᱮᱱᱟ? ᱵᱩᱭᱛᱩᱝ ᱪᱟᱵᱟ ᱟᱠᱟᱱᱟᱭ᱾ ᱥᱟᱱᱟᱢ ᱠᱚ ᱧᱮᱞᱮᱫ ᱢᱮ᱾ ᱦᱳᱭ, ᱟᱢ ᱞᱟᱹᱜᱤᱫ ᱦᱟᱸᱜ᱾ ᱦᱮᱸ? ᱦᱳᱭ, ᱪᱚᱞᱚ᱾ ᱥᱮᱴᱮᱨ ᱜᱚᱫ ᱟᱠᱟᱱᱟᱹᱧ ᱥᱟᱱᱟᱢ ᱠᱚ᱾ ᱵᱷᱤᱛᱤᱨ ᱥᱮᱫ ᱜᱮ ᱵᱚᱞᱚ ᱦᱩᱭᱩᱜᱼᱟ᱾ ᱪᱤᱭᱟ᱾ ᱠᱟᱱᱟ, ᱵᱟᱨᱭᱟᱧ ᱟᱹᱜᱩ ᱠᱟᱜᱼᱟ᱾ ᱛᱚ ᱥᱟᱱᱟᱢ ᱠᱚ ᱧᱮᱞᱮᱫ ᱠᱚ ᱛᱟᱞᱮ ᱯᱮ, ᱪᱷᱩᱴᱟᱹᱣ ᱡᱟᱣᱨᱟ ᱟᱠᱟᱱᱟ ᱠᱚ ᱮᱱᱟᱝ ᱠᱷᱚᱡ ᱮᱠᱞᱟ ᱜᱮ᱾ ᱛᱚ ᱥᱟᱱᱟᱢ ᱠᱚ ᱱᱩᱭ ᱦᱮᱡ ᱮᱱᱟᱭ ᱡᱚᱢ ᱵᱟᱞᱟ, ᱵᱟᱨᱟᱭ ᱡᱚᱢ ᱞᱟᱹᱜᱤᱫ᱾ ᱛᱚ ᱱᱚᱰᱮᱱᱟᱜ ᱫᱟᱠᱟᱧ ᱡᱚᱢ ᱧᱚᱜᱟ᱾ ᱛᱚ ᱫᱟᱠᱟ ᱡᱚᱢ ᱦᱩᱭ ᱯᱚᱨᱮ ᱵᱚᱱ ᱮᱛᱚᱦᱚᱵᱟ ᱵᱞᱚᱜ, ᱠᱚᱱᱴᱤᱱᱤᱭᱩ ᱨᱮᱜᱮ ᱛᱟᱦᱮᱸ ᱠᱚᱜ ᱯᱮ᱾ ᱛᱮᱦᱮᱧ ᱫᱚ ᱥᱮᱠᱮᱱᱰ ᱵᱞᱚᱜ, ᱛᱮᱦᱮᱧ ᱫᱚ ᱟᱫᱷᱟ ᱠᱚᱢ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱟᱫᱷᱟ ᱱᱟᱜ ᱠᱚᱢ ᱟᱠᱟᱱᱟ᱾ ᱟᱨ ᱚᱸᱰᱮ ᱵᱟᱹᱦᱩ ᱱᱟᱜ ᱯᱩᱨᱟᱹ ᱡᱚᱢᱟᱜ ᱞᱩᱣᱟᱹᱧ ᱠᱟᱱᱟ᱾ ᱟᱫᱚ ᱛᱚ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱯᱮ᱾ ᱛᱚ ᱪᱚᱞᱚ ᱵᱚᱱ ᱡᱚᱢᱟᱜ ᱵᱚᱱ ᱮᱛᱚᱦᱚᱵ ᱞᱮᱜᱮ, ᱡᱚᱢ ᱞᱮᱜᱮ ᱵᱚᱱ᱾ ᱛᱚ ᱥᱟᱱᱟᱢ ᱠᱚ ᱛᱮᱦᱮᱧᱟᱜ ᱫᱤᱱ ᱫᱚ ᱱᱚᱜᱼᱚᱭ ᱟᱹᱞᱩ, ᱚᱱᱟ ᱥᱟᱶᱛᱮ ᱢᱟᱹᱨᱤᱪ, ᱚᱱᱟ ᱵᱟᱥᱠᱮ ᱫᱟᱠᱟ ᱛᱚ ᱡᱚᱢ ᱦᱩᱭᱩᱜᱼᱟ, ᱛᱟᱨᱯᱚᱨᱮ ᱫᱟᱞ ᱦᱩᱭᱩᱜᱼᱟ᱾ ᱪᱚᱞᱚ ᱵᱚᱱ ᱡᱚᱢ ᱪᱟᱵᱟ ᱞᱮᱜᱮ᱾ ᱛᱚ ᱥᱟᱱᱟᱢ ᱠᱚ ᱡᱚᱢ ᱦᱩᱭ ᱵᱟᱲᱟᱭᱮᱱᱟ ᱱᱟᱦᱟᱜ, ᱟᱨ ᱱᱤᱛᱚᱜ ᱫᱚ ᱱᱟᱦᱟᱜ ᱞᱮ ᱪᱷᱩᱴᱟᱹᱣ ᱦᱩᱭᱩᱜ ᱞᱟᱹᱜᱤᱫᱼᱟ᱾ ᱟᱨ ᱚᱱᱛᱮ ᱨᱮ ᱛᱚ ᱠᱚᱭᱚᱜ ᱵᱟᱲᱟᱭᱮᱫᱼᱟᱭ, ᱟᱨ ᱱᱚᱜᱼᱚᱭ ᱱᱩᱱᱟᱹᱜ ᱠᱚ ᱜᱟᱫᱟ ᱟᱠᱟᱱ᱾ ᱛᱚ ᱱᱟᱦᱟᱜ ᱪᱷᱩᱴᱟᱹᱣ ᱦᱩᱭᱩᱜᱼᱟ, ᱪᱚᱞᱚ ᱵᱚᱱ᱾ ᱟᱨ ᱱᱚᱸᱰᱮ ᱱᱟᱦᱟᱜ ᱡᱤᱠᱲᱤ ᱱᱟᱦᱟᱜ ᱫᱩᱲᱩᱵ ᱟᱠᱟᱱᱟᱭ, ᱡᱟᱦᱟᱸ ᱠᱤ ᱡᱤᱠᱲᱤ ᱧᱩᱛᱩᱢ ᱟᱠᱟᱫᱟᱞᱮ᱾ ᱟᱨ ᱱᱚᱜᱼᱚ ᱱᱚᱝᱠᱟ ᱪᱚᱞᱚ ᱵᱚᱱ ᱪᱷᱩᱴᱟᱹᱣ ᱧᱚᱜ ᱞᱮᱱ ᱜᱮ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱞᱮ ᱫᱩᱲᱩᱵ ᱡᱟᱣᱨᱟ ᱟᱠᱟᱱᱟ᱾ ᱛᱚ ᱥᱟᱱᱟᱢ ᱠᱚ ᱱᱤᱛᱚᱜ ᱫᱚ ᱫᱟᱠᱟ ᱞᱮ ᱡᱚᱢ ᱞᱟᱹᱜᱤᱫᱼᱟ, ᱛᱩᱯᱩᱱ ᱠᱚ ᱪᱟᱞᱟᱜ ᱞᱟᱹᱜᱤᱫᱼᱟ ᱵᱟᱹᱦᱩ ᱛᱟᱠᱚ᱾ ᱟᱨ ᱩᱱᱤ ᱚᱸᱰᱮ ᱠᱟᱱᱦᱟ ᱫᱩᱲᱩᱵ ᱟᱠᱟᱱ ᱛᱟᱞᱮᱭᱟ, ᱵᱮᱥᱴ ᱠᱟᱹᱢᱤᱭᱟᱹ ᱠᱚᱲᱟ᱾ ᱟᱨ ᱪᱟᱹᱞᱩ ᱟᱠᱟᱫ ᱠᱚ, ᱟᱭᱳ ᱛᱟᱠᱚ ᱚᱸᱰᱮ ᱢᱮᱱᱟᱜ ᱟᱠᱟᱫ ᱠᱚᱣᱟ, ᱚᱸᱰᱮ ᱥᱟᱯᱷᱟᱭᱟᱠᱚ᱾ ᱛᱚ ᱛᱚ ᱡᱤᱠᱲᱤ ᱱᱚᱸᱰᱮ ᱢᱮᱱᱟᱜᱼᱟ᱾ ᱱᱚᱜᱼᱚᱭ ᱡᱚᱢᱟᱞᱮ ᱱᱟᱦᱟᱜ, ᱛᱩᱯᱩ ᱦᱮᱡ ᱞᱮᱱ ᱜᱮᱠᱚ, ᱛᱟᱨᱯᱚᱨᱮ ᱡᱚᱢ ᱦᱩᱭᱩᱜᱼᱟ᱾ ᱛᱩᱯᱩ ᱪᱟᱞᱟᱜ ᱟᱠᱚ, ᱤᱧ ᱫᱚ ᱱᱟᱦᱟᱜ ᱫᱷᱤᱱᱟᱹᱝ ᱤᱧ ᱪᱟᱞᱟᱜᱼᱟ᱾ ᱟᱨ ᱚᱸᱰᱮ ᱢᱮᱱᱟᱜ ᱟᱠᱟᱫᱮᱭᱟ, ᱡᱚᱛᱚ ᱠᱚ ᱥᱟᱯᱷᱟ ᱠᱚ ᱪᱟᱹᱞᱩ ᱟᱠᱟᱫᱼᱟ᱾ ᱛᱚ ᱛᱩᱯᱩ ᱦᱮᱡ ᱞᱮᱱ ᱜᱮᱠᱚ, ᱛᱟᱨᱯᱚᱨᱮ ᱮᱛᱚᱦᱚᱵ ᱟᱵᱚᱱ ᱵᱞᱚᱜ᱾ ᱥᱟᱱᱟᱢ ᱠᱚ, ᱛᱚ ᱱᱚᱜᱼᱚ ᱱᱩᱱᱟᱹᱜ ᱜᱟᱱ ᱜᱟᱫᱟᱭᱮᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱸᱰᱮ ᱢᱮᱥᱤᱱ ᱢᱟ ᱱᱚᱜᱼᱚᱭ᱾ ᱛᱚ ᱛᱤᱱ ᱨᱮᱠᱚ ᱛᱩᱯᱩ ᱦᱤᱡᱩᱜ ᱠᱟᱱᱟ, ᱛᱚ ᱛᱟᱺᱜᱤ ᱧᱚᱜ ᱠᱚᱣᱟ ᱵᱚᱱ, ᱛᱟᱨᱯᱚᱨᱮ ᱮᱛᱚᱦᱚᱵ ᱟᱵᱚᱱ ᱵᱞᱚᱜ᱾ ᱛᱚ ᱥᱟᱱᱟᱢ ᱠᱚ, ᱟᱹᱞᱤᱧ ᱱᱚᱰᱮ ᱵᱟᱨ ᱦᱚᱲ ᱞᱤᱧ ᱫᱩᱲᱩᱵ ᱟᱠᱟᱱᱟ, ᱱᱩᱭ ᱠᱟᱱᱦᱟ ᱟᱨ ᱤᱧ, ᱟᱨ ᱱᱩᱭ ᱜᱮ ᱱᱟᱦᱟᱜ ᱠᱮᱢᱮᱨᱟᱢᱮᱱ ᱫᱚᱦᱚ ᱞᱮᱫᱮᱭᱟᱹᱧ᱾ ᱟᱨ ᱩᱱᱠᱩ ᱚᱸᱰᱮ ᱧᱮᱞ ᱠᱚᱯᱮ ᱛᱤᱱᱟᱹᱜ ᱪᱚᱨᱚᱠ ᱟᱬᱜᱚᱱ ᱠᱟᱱᱟ ᱠᱚ ᱯᱟᱣᱨᱟ ᱠᱚ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱞᱮ ᱩᱵ ᱠᱚᱢᱟ ᱫᱷᱩᱲᱤ ᱪᱟᱵᱟ ᱟᱠᱟᱱ ᱛᱤᱧᱟᱹ ᱦᱟᱸᱜ᱾ ᱱᱤᱛᱚᱜ ᱫᱚ ᱱᱟᱦᱟᱜ ᱫᱟᱠᱟ ᱞᱩ ᱪᱟᱹᱞᱩ ᱟᱠᱟᱱᱟ᱾ ᱡᱩᱫᱤ ᱟᱞᱚ ᱡᱚᱢ ᱥᱟᱨᱮᱡᱚᱜ ᱠᱷᱟᱱ ᱪᱮᱫᱟᱜ? ᱚᱸᱰᱮ ᱢᱮᱱᱟᱭᱟ ᱰᱟᱹᱞ ᱩᱛᱩ᱾ ᱛᱚ ᱫᱟᱠᱟ ᱞᱮ ᱡᱚᱢ ᱞᱮᱜᱮ ᱱᱟᱦᱟᱜ, ᱤᱱᱟᱹ ᱯᱚᱨᱮ ᱱᱟᱦᱟᱜ ᱤᱧ ᱮᱛᱚᱦᱚᱵᱟ ᱱᱟᱦᱟᱜ ᱵᱞᱚᱜ᱾ ᱟᱨ ᱱᱤᱛᱚᱜ ᱫᱚ ᱱᱟᱦᱟᱜ ᱡᱚᱢ ᱟᱹᱨᱩᱵ ᱯᱷᱟᱨᱪᱟ ᱧᱚᱜᱚᱜ ᱛᱤᱧ, ᱟᱫᱚ ᱱᱟᱦᱟᱜ ᱤᱧ ᱡᱚᱢ ᱮᱛᱚᱦᱚᱵᱟᱞᱮ, ᱛᱟᱨᱯᱚᱨᱮ ᱤᱱᱟᱹ ᱯᱚᱨᱮ ᱱᱟᱦᱟᱜ ᱵᱞᱚᱜ ᱥᱴᱟᱨᱴᱚᱜᱼᱟ᱾ ᱛᱚ ᱡᱚᱢ ᱦᱩᱭ ᱞᱮᱜᱮ ᱞᱮ᱾ ᱠᱚᱢ ᱜᱮ ᱱᱚᱰᱮ ᱫᱚ ᱟᱞᱚ ᱵᱟᱹᱪᱩᱜᱼᱟ᱾ ᱚᱱᱟ ᱨᱟᱥᱮ ᱫᱩᱞᱟᱜ ᱛᱟᱭ ᱵᱮᱱ ᱦᱟᱸᱜ᱾ ᱟᱨ ᱚᱱᱟ ᱤᱭᱟᱹ ᱠᱚ ᱵᱟᱪᱷᱟᱣᱟ᱾ ᱠᱷᱟᱹᱞᱤ ᱨᱟᱥᱮ᱾ ᱠᱷᱟᱹᱞᱤ ᱨᱟᱥᱮ᱾ ᱟᱹᱞᱩ ᱠᱚ᱾ ᱥᱟᱱᱟᱢ ᱠᱚ, ᱛᱮᱦᱮᱧᱟᱜ ᱫᱤᱱ ᱫᱚ ᱱᱚᱜᱼᱚᱭ ᱩᱛᱩ, ᱟᱨ ᱱᱚᱣᱟ ᱫᱚ ᱰᱟᱹᱞᱤ ᱩᱛᱩ, ᱫᱤᱠᱩ ᱩᱛᱩ ᱠᱟᱱᱟ ᱱᱟᱜ᱾ ᱟᱨ ᱚᱸᱰᱮ ᱫᱟᱠᱟ᱾ ᱟᱨ ᱟᱞᱮ ᱦᱤᱨᱳ ᱠᱚᱲᱟ ᱱᱚᱰᱮ ᱡᱚᱢ ᱪᱷᱩᱴᱟᱹᱣ ᱠᱟᱱᱟ᱾ ᱟᱸᱡᱚᱢ ᱥᱮ᱾ ᱠᱚᱭᱚᱜ ᱢᱮᱥᱮ᱾ ᱤ ᱵᱟᱝᱜᱟ᱾ ᱱᱟᱦᱟᱜ ᱩᱥᱟᱹᱫ ᱟᱠᱟᱱᱟᱭ, ᱟᱹᱲᱤᱥ ᱟᱠᱟᱱᱟᱭ᱾ ᱪᱮᱫ ᱵᱟᱠᱚ ᱮᱢ ᱠᱟᱫᱮᱭᱟ? ᱠᱚᱢᱚᱜ ᱠᱟᱱᱟ ᱩᱛᱩ ᱫᱚ᱾ ᱞᱟᱸᱫᱟ᱾ ᱤᱫᱤ ᱞᱮᱠᱷᱟᱱ ᱜᱮ ᱩᱱᱤ ᱦᱟᱸᱜ ᱦᱮᱡ ᱞᱮᱱᱠᱷᱟᱱ ᱩᱱᱤ ᱟᱨᱦᱚᱸ ᱞᱟᱹᱰᱩᱭᱮᱱᱟ᱾ ᱩᱱᱤ ᱵᱟᱹᱪᱩᱜ ᱜᱮᱭᱟ᱾ ᱥᱟᱱᱟᱢ ᱠᱚ ᱱᱤᱛᱚᱜ ᱫᱚ ᱱᱟᱦᱟᱜ ᱮᱛᱚᱦᱚᱵ ᱦᱩᱭᱩᱜ ᱞᱟᱹᱜᱤᱫᱼᱟ᱾ ᱟᱨ ᱵᱟᱹᱦᱩ ᱱᱚᱜᱼᱚ ᱱᱚᱸᱰᱮ ᱨᱮᱰᱤ ᱠᱟᱱᱟᱭ᱾ ᱟᱨ ᱫᱟᱠᱟ ᱞᱮ ᱡᱚᱢ ᱢᱩᱴᱷᱟᱹ ᱪᱟᱵᱟᱭᱮᱱᱟ᱾ ᱱᱩᱭ ᱱᱤᱛᱚᱜ ᱪᱮᱫ ᱮᱢ ᱡᱚᱢᱮᱜᱼᱟ? ᱠᱷᱚᱴᱟ᱾ ᱠᱷᱚᱴᱟᱭ ᱡᱚᱢᱮᱜᱼᱟ᱾ ᱛᱚ ᱱᱤᱛᱚᱜ ᱫᱚ ᱱᱟᱦᱟᱜ ᱞᱤᱧ ᱮᱛᱚᱦᱚᱵ ᱞᱟᱹᱜᱤᱫᱼᱟ᱾ ᱟᱨ ᱛᱟᱠᱚ ᱫᱚ ᱚᱸᱰᱮ ᱠᱚ ᱡᱚᱢᱮᱜᱼᱟ ᱱᱟᱦᱟᱜ᱾ ᱟᱨ ᱱᱩᱭ ᱟᱬᱜᱚᱭᱮᱜᱼᱟ ᱱᱚᱸᱰᱮ ᱠᱷᱚᱡ᱾ ᱟᱬᱜᱚ ᱛᱟᱨᱯᱚᱨᱮ ᱚᱸᱰᱮ ᱱᱟᱦᱟᱜ ᱢᱮᱥᱤᱱ ᱪᱟᱹᱞᱩᱜᱼᱟ᱾ ᱛᱚ ᱫᱟᱞᱮᱱ ᱞᱤᱧ ᱵᱟᱨ ᱦᱚᱲ ᱛᱮ ᱱᱟᱦᱟᱜ᱾ ᱟᱨ ᱫᱟᱹᱭ ᱫᱚ ᱱᱟᱦᱟᱜ ᱪᱟᱞᱟᱣ ᱠᱟᱱᱟᱭ ᱠᱟᱹᱢᱤ ᱰᱤᱭᱩᱴᱤ᱾ ᱛᱚ ᱚᱱᱠᱟ ᱜᱮ ᱱᱟᱦᱟᱜ ᱪᱟᱹᱞᱩ ᱞᱮᱱᱟ, ᱤᱧ ᱦᱚᱸᱧ ᱰᱤᱭᱩᱴᱤ ᱠᱟᱱ ᱜᱮᱭᱟ᱾ ᱛᱚ ᱱᱚᱸᱰᱮ ᱱᱟᱦᱟᱜ ᱱᱤᱛᱚᱜ ᱫᱚ ᱱᱟᱦᱟᱜ ᱫᱟᱞ ᱞᱮ ᱮᱛᱚᱦᱚᱵ ᱞᱟᱹᱜᱤᱫᱼᱟ᱾ ᱪᱚ ᱵᱚᱱ ᱮᱛᱚᱦᱚᱵ ᱞᱮᱜᱮ, ᱛᱟᱨᱯᱚᱨᱮ ᱵᱞᱚᱜ ᱵᱚᱱ ᱥᱴᱟᱨᱴᱟ᱾ ᱛᱚ ᱱᱩᱜᱼᱩ ᱱᱚᱸᱰᱮ ᱱᱟᱦᱟᱜ ᱥᱟᱱᱟᱢ ᱠᱚ, ᱱᱩᱜᱼᱩ ᱱᱚᱸᱰᱮ ᱱᱟᱦᱟᱜ ᱱᱩᱭ ᱱᱟᱦᱟᱜ ᱠᱮᱢᱨᱟ ᱢᱮᱱ ᱛᱟᱦᱮᱱᱟᱭ, ᱠᱚᱭᱚᱜ ᱧᱚᱜ ᱢᱮ, ᱟᱢ ᱠᱟᱹᱡ ᱠᱚ ᱛᱟᱨᱤᱯ ᱧᱚᱜ ᱢᱮᱭᱟ, ᱠᱮᱢᱨᱟ ᱢᱮᱱ᱾ ᱛᱚ ᱱᱩᱜᱼᱩ ᱱᱩᱭ ᱜᱮ ᱱᱟᱦᱟᱜ ᱠᱮᱢᱨᱟ ᱢᱮᱱ᱾ ᱟᱨ ᱛᱚ ᱵᱚᱱ ᱪᱚᱞᱚ ᱵᱚᱱ ᱮᱛᱚᱦᱚᱵ ᱞᱮᱜᱮ᱾ ᱛᱚ ᱥᱟᱱᱟᱢ ᱠᱚ ᱱᱤᱛᱚᱜ ᱫᱚ 4 ᱵᱟᱡᱮ ᱠᱟᱱᱟ, ᱢᱟᱱᱮ 4ᱴᱟ ᱵᱟᱡᱟᱜ ᱠᱟᱱᱟ᱾ ᱟᱨ ᱱᱤᱛᱚᱜ ᱫᱚ ᱱᱟᱦᱟᱜ ᱪᱟᱵᱟ ᱟᱠᱟᱱᱟ ᱠᱟᱹᱢᱤ ᱫᱚ ᱱᱟᱦᱟᱜ᱾ ᱟᱨ ᱱᱩᱜᱼᱩ ᱱᱚᱰᱮ ᱪᱮᱫ ᱞᱟᱹᱭ ᱧᱚᱜᱼᱟ? ᱞᱟᱹᱭ ᱧᱚᱜᱼᱟ, ᱞᱟᱹᱭ ᱢᱮ ᱪᱮᱫ? ᱪᱮᱫ? ᱟᱨ ᱟᱭᱳ ᱛᱟᱠᱚ ᱫᱚ ᱦᱟᱱᱛᱮ ᱨᱮᱠᱚ ᱠᱟᱹᱢᱤᱭᱮᱫᱼᱟ᱾ ᱥᱟᱯᱷᱟ ᱠᱚ ᱪᱟᱹᱞᱩ ᱟᱠᱟᱫᱼᱟ, ᱧᱮᱞᱮᱫ ᱠᱚᱣᱟ ᱯᱮ᱾ ᱛᱚ ᱟᱭᱳ ᱛᱟᱠᱚ ᱚᱸᱰᱮ ᱠᱚ ᱪᱟᱹᱞᱩ ᱟᱠᱟᱫᱼᱟ᱾ ᱛᱚ ᱧᱮᱞ ᱯᱮ, ᱟᱨ ᱱᱤᱛᱚᱜ ᱧᱮᱞ ᱯᱮ ᱛᱟᱨᱟᱥᱤᱧᱚᱜ ᱠᱟᱱᱟ ᱚᱱᱮ ᱚᱱᱛᱮ ᱨᱮ᱾ ᱛᱚ ᱧᱮᱞ ᱫᱟᱲᱮᱭᱟᱜ ᱠᱟᱱᱟ ᱯᱮ 4ᱴᱟ ᱵᱟᱡᱟᱣᱮᱱᱟ᱾ ᱛᱚ ᱱᱚᱰᱮ ᱱᱟᱦᱟᱜ ᱠᱟᱹᱢᱤ ᱪᱟᱵᱟ ᱞᱮᱱᱠᱷᱟᱱ ᱫᱚ ᱛᱟᱦᱞᱮ ᱩᱰᱩᱠ ᱦᱩᱭᱩᱜᱼᱟ ᱱᱟᱦᱟᱜ᱾ ᱟᱨ ᱱᱚᱛᱮᱱᱟᱜ ᱧᱮᱞ ᱯᱮ, ᱱᱟᱥᱮ ᱵᱷᱤᱭᱩ ᱠᱟᱹᱴᱤᱡ᱾ ᱟᱨ ᱪᱚᱞᱚ ᱱᱚᱰᱮ ᱠᱷᱚᱡ ᱪᱟᱵᱟ ᱞᱮᱱᱜᱮ, ᱵᱟᱹᱦᱩ ᱴᱷᱮᱱ ᱵᱚᱱ ᱪᱟᱞᱟᱣ ᱧᱚᱜᱚᱜᱼᱟ᱾ ᱪᱚᱞᱚ᱾ ᱟᱨ ᱱᱚᱰᱮ ᱫᱚ ᱱᱟᱦᱟᱜ ᱵᱟᱹᱦᱩ ᱫᱚ ᱱᱟᱦᱟᱜ ᱤᱭᱟᱹ ᱟᱹᱨᱩᱵᱮᱜᱼᱟ ᱱᱟᱦᱟᱜ ᱵᱟᱹᱴᱤ ᱠᱚ᱾ ᱟᱨ ᱤᱧ ᱦᱚᱸ ᱱᱟᱜ ᱛᱤ ᱠᱟᱹᱴᱤᱡ ᱤᱧ ᱟᱹᱨᱩᱵ ᱧᱚᱜᱟ, ᱡᱟᱸᱜᱟ ᱠᱟᱹᱴᱤᱡ᱾ ᱛᱚ ᱪᱚᱞᱚ ᱵᱚᱱ ᱟᱹᱨᱩᱵ ᱞᱮᱱ ᱜᱮᱵᱚᱱ᱾ ᱟᱨ ᱧᱮᱞ ᱯᱮ ᱱᱚᱛᱮᱱᱟᱜ ᱵᱷᱤᱭᱩ ᱪᱮᱫ ᱞᱮᱠᱟ ᱧᱮᱞᱚᱜᱚᱜ ᱠᱟᱱᱟ᱾ ᱥᱟᱦᱟᱱ ᱠᱚ ᱤᱫᱤᱭᱟ᱾ ᱱᱟᱲᱚ᱾ ᱟᱞᱮ ᱦᱩᱰᱤᱧ ᱨᱮ ᱱᱚᱝᱠᱟᱛᱮ ᱯᱟᱨᱚᱢᱚᱜ ᱛᱟᱦᱮᱸᱫ ᱞᱮ, ᱦᱟᱱᱟ ᱫᱷᱟᱨᱮ ᱱᱚᱣᱟ ᱫᱷᱟᱨᱮ᱾ ᱛᱚ ᱪᱚᱞᱚ ᱵᱚᱱ ᱟᱹᱨᱩᱵ ᱞᱮᱱ ᱜᱮ, ᱤᱱᱟᱹ ᱯᱚᱨᱮ ᱵᱞᱚᱜ ᱵᱚᱱ ᱮᱛᱚᱦᱚᱵᱟ᱾ ᱟᱨ ᱧᱮᱞᱮᱫᱼᱟ ᱯᱮ ᱱᱚᱝᱠᱟ ᱱᱤᱛᱚᱜ ᱫᱚ ᱱᱟᱜ ᱠᱟᱹᱢᱤ ᱪᱟᱵᱟ ᱜᱚᱫ ᱟᱠᱟᱱᱟ᱾ ᱟᱨ ᱡᱚᱛᱚᱱᱟᱜ ᱱᱚᱣᱟ ᱠᱚ ᱤᱭᱟᱹ ᱦᱩᱭᱱᱟ, ᱱᱚᱰᱮ ᱠᱤᱱ ᱫᱟᱯᱟᱞᱮᱜᱼᱟ ᱱᱟᱦᱟᱜ᱾ ᱛᱚ ᱫᱟᱯᱟᱞ ᱦᱩᱭ ᱯᱚᱨᱮ ᱥᱟᱱᱟᱢ ᱠᱚ ᱧᱮᱞ ᱫᱟᱲᱮᱭᱟᱜ ᱠᱟᱱᱟ ᱯᱮ, ᱤᱱᱟᱹᱜ ᱥᱟᱨᱮᱡ ᱮᱱᱟ᱾ ᱟᱨ ᱜᱟᱯᱟ ᱛᱮ ᱡᱩᱫᱤ ᱠᱚᱢᱚᱜᱼᱟ, ᱧᱮᱞᱟᱵᱚᱱ ᱱᱟᱦᱟᱜ᱾ ᱨᱮᱱ ᱟᱹᱨᱩᱵ ᱦᱮᱡ ᱮᱱᱟᱹᱧ, ᱡᱚᱛᱚᱱᱟᱜ ᱪᱟᱵᱟᱭᱮᱱᱟ ᱠᱟᱹᱢᱤ᱾ ᱱᱤᱛᱚᱜ ᱫᱚ ᱱᱟᱦᱟᱜ ᱚᱲᱟᱜ ᱥᱮᱫ ᱜᱮ ᱪᱟᱞᱟᱣ ᱦᱩᱭᱩᱜᱼᱟ᱾ ᱟᱨ ᱡᱩᱫᱤ ᱯᱮ ᱠᱩᱥᱤᱭᱟᱠᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱜᱚᱰ ᱡᱚᱦᱟᱨ ᱜᱮ᱾ ᱢᱟ ᱛᱚᱵᱮ, ᱵᱟᱭ ᱵᱟᱭ᱾ ᱵᱟᱭ ᱵᱟᱭ᱾ ᱛᱟᱦᱞᱮ ᱜᱮ᱾